ᱥᱟᱱᱛᱟᱲᱤ ᱞᱳᱠᱟᱞ ᱠᱷᱚᱵᱚᱨ ᱛᱮ ᱥᱟᱹᱜᱩᱱ ᱫᱟᱨᱟᱢᱮᱫ ᱯᱮᱭᱟᱹᱧ ᱤᱧ ᱜᱮ ᱥᱩᱠᱪᱟᱸᱫᱽ ᱢᱟᱨᱟᱱᱰᱤ᱾ ᱫᱮᱞᱟ ᱵᱚᱱ ᱟᱸᱡᱚᱢ ᱞᱮᱜᱮ ᱯᱷᱮᱰᱟᱛ ᱠᱷᱚᱵᱚᱨ᱾ ᱡᱟᱣ ᱥᱮᱨᱢᱟ ᱞᱮᱠᱟᱜᱮ ᱱᱮᱥ ᱦᱚᱸ ᱢᱟᱱᱤᱠ ᱩᱯᱟᱫᱽᱫᱷᱟᱭ ᱯᱟᱯᱩ ᱩᱯᱟᱫᱽᱫᱷᱟᱭ ᱢᱮᱢᱳᱨᱤᱭᱟᱞ ᱱᱚᱠᱟᱣᱩᱴ ᱯᱷᱩᱴᱵᱚᱞ ᱴᱩᱨᱱᱟᱢᱮᱱᱴ ᱜᱳᱨᱮᱱᱰᱤ ᱯᱷᱩᱴᱵᱚᱞ ᱢᱚᱭᱫᱟᱱ ᱨᱮ ᱮᱛᱚᱦᱚᱵ ᱟᱠᱟᱱᱟ᱾ ᱞᱮᱛᱟᱲ ᱜᱮ ᱠᱷᱮᱞ ᱫᱚ ᱛᱚᱸᱜᱮ ᱟᱠᱟᱱᱟ᱾ যারা খেলছে তাদের অনেক অনেক ধন্যবাদ, অফিসিয়ালদের ধন্যবাদ। এখন জলপানের বিরতি, মাঝে এই বিরতিতে ᱡᱟᱢᱛᱟᱲᱟ ᱱᱤᱭᱩ ᱴᱟᱣᱩᱱᱥᱤᱯ ᱦᱚᱞ ᱨᱮ ᱱᱮᱥ ᱩᱫᱩᱜ ᱥᱚᱫᱚᱨᱚᱜ ᱠᱟᱱᱟ ᱥᱟᱱᱛᱟᱲᱤ ᱥᱚᱨᱴ ᱯᱷᱤᱞᱢ ᱯᱷᱮᱥᱴᱤᱵᱷᱮᱞ ᱫᱟᱨᱟᱭ ᱠᱟᱱ 8-9 ᱰᱤᱥᱮᱢᱵᱚᱨ ᱦᱤᱞᱳᱜ᱾ ᱱᱚᱜᱼᱚᱭ ᱧᱮᱞᱚᱜ ᱠᱟᱱᱟ ᱡᱟᱢᱛᱟᱲᱟ ᱱᱤᱭᱩ ᱴᱟᱣᱩᱱ ᱦᱚᱞ᱾ ᱱᱚᱰᱮ ᱫᱚ ᱫᱟᱨᱟᱭ ᱠᱟᱱ 8-9 ᱰᱤᱥᱮᱢᱵᱚᱨ ᱟᱭᱥᱠᱟ ᱯᱟᱦᱴᱟ ᱥᱮᱱ ᱠᱷᱚᱱ ᱯᱩᱱᱩᱱ ᱫᱚᱯᱷᱟ ᱨᱮᱱᱟᱜ ᱥᱚᱨᱴ ᱯᱷᱤᱞᱢ ᱯᱷᱮᱥᱴᱤᱵᱷᱮᱞ ᱦᱩᱭᱩᱜ ᱞᱟᱹᱜᱤᱫᱚᱜ ᱠᱟᱱᱟ᱾ ᱡᱚᱛᱚ ᱠᱚᱜᱮ ᱤᱧ ᱯᱟᱦᱴᱟ ᱥᱮᱱ ᱠᱷᱚᱱ ᱟᱯᱮ ᱥᱟᱱᱟᱢ ᱠᱚ ᱱᱮᱣᱛᱟ ᱛᱟᱦᱮᱸᱭᱮᱱᱟ᱾ ᱜᱚ ᱵᱟᱵᱟ ᱠᱷᱚᱱ ᱮᱛᱚᱦᱚᱵ ᱠᱟᱛᱮ ᱵᱚᱭᱦᱟ ᱢᱤᱥᱤ ᱠᱚ ᱥᱮ ᱜᱚᱲᱚᱢ ᱦᱟᱲᱟᱢ ᱜᱚᱲᱚᱢ ᱵᱩᱲᱦᱤ ᱛᱟᱠᱚ ᱥᱮ ᱠᱟᱹᱴᱤᱡ ᱠᱟᱹᱴᱤᱡ ᱜᱤᱫᱽᱨᱟᱹ ᱢᱟᱹᱭ ᱵᱤᱴᱤ ᱛᱟᱠᱚ ᱦᱚᱸ ᱱᱤᱭᱟᱹ ᱡᱟᱢᱛᱚᱲᱟ ᱱᱤᱭᱩ ᱴᱟᱣᱩᱱ ᱦᱚᱞ ᱨᱮ ᱡᱚᱠᱷᱚᱱ ᱱᱟᱣᱟ ᱡᱤᱱᱤᱥ ᱦᱩᱭᱩᱜ ᱠᱟᱱᱟ, ᱱᱟᱣᱟ ᱯᱚᱨᱚᱵᱽ ᱥᱚᱨᱴ ᱯᱷᱤᱞᱢ ᱯᱷᱮᱥᱴᱤᱵᱷᱮᱞ, ᱱᱚᱣᱟ ᱧᱮᱞ ᱫᱚ ᱟᱞᱚᱯᱮ ᱦᱤᱲᱤᱧ ᱛᱟᱵᱚᱱᱟ᱾ ᱟᱨ ᱟᱹᱰᱤ ᱠᱟᱡᱟᱠ, ᱟᱹᱰᱤ ᱱᱟᱯᱟᱭ, ᱟᱹᱰᱤ ᱥᱟᱺᱜᱤᱧ ᱥᱟᱺᱜᱤᱧ ᱠᱷᱚᱱ ᱟᱹᱰᱤ ᱜᱟᱱ ᱥᱤᱱᱮᱢᱟ ᱨᱮᱱ ᱟᱨᱴᱤᱥᱴ ᱠᱚ ᱦᱤᱡᱩᱜ ᱠᱟᱱᱟ᱾ ᱡᱚᱛᱚ ᱦᱤᱨᱳ, ᱡᱚᱛᱚ ᱵᱷᱤᱞᱮᱱ, ᱡᱚᱛᱚ ᱨᱚᱠᱚᱢ ᱟᱨᱴᱤᱥᱴ ᱠᱚ ᱦᱤᱡᱩᱜ ᱠᱟᱱᱟ᱾ ᱤᱧ ᱫᱚ ᱵᱟ, ᱤᱧ ᱦᱚᱸᱧ ᱦᱤᱡᱩᱜ ᱠᱟᱱᱟ᱾ ᱛᱚᱵᱮ ᱚᱱᱟ 8 ᱟᱨ 9 ᱰᱤᱥᱮᱢᱵᱚᱨ ᱱᱮᱜᱼᱮ ᱱᱤᱭᱟᱹ ᱫᱟᱨᱟᱭ ᱠᱟᱱ ᱱᱚᱣᱟ ᱡᱟᱢᱛᱟᱲᱟ ᱱᱤᱭᱩ ᱴᱟᱣᱩᱱ ᱦᱚᱞ ᱫᱚ ᱦᱤᱡᱩᱜ ᱫᱚ ᱟᱞᱚ ᱜᱮᱯᱮ ᱦᱤᱲᱤᱧᱟ᱾ ᱧᱮᱞ ᱛᱟᱵᱚᱱ ᱯᱮ, ᱥᱮᱞᱮᱫᱚᱜ ᱯᱮ, ᱟᱞᱮ ᱠᱚ ᱥᱟᱶ ᱫᱩᱲᱩᱵ ᱯᱟᱱᱛᱮ ᱠᱟᱛᱮ ᱱᱚᱣᱟ ᱯᱚᱨᱚᱵᱽ ᱨᱮᱱᱟᱜ ᱨᱟᱹᱥᱠᱟᱹ ᱡᱚᱛᱚ᱾ ᱥᱟᱢ ᱥᱩᱱᱫᱚᱨ ᱛᱟᱹᱠᱤᱱᱟᱜ ᱱᱮᱥᱟᱜ ᱥᱩᱯᱟᱨ ᱦᱤᱴ ᱯᱷᱤᱞᱢ ᱥᱚᱵᱚᱨ ᱱᱟᱠᱷᱟ ᱥᱩᱨᱩᱵᱟᱹᱨᱤ ᱩᱫᱩᱜ ᱥᱚᱫᱚᱨᱚᱜ ᱠᱟᱱᱟ ᱵᱟᱨᱱᱯᱩᱨ ᱨᱮᱱᱟᱜ ᱥᱚᱢᱯᱨᱤᱛᱤ ᱵᱷᱚᱵᱚᱱ ᱨᱮ ᱫᱟᱨᱟᱭ ᱠᱟᱱ 24 ᱱᱚᱵᱷᱮᱢᱵᱚᱨ ᱦᱤᱞᱳᱜ᱾ ᱟᱹᱫᱤᱵᱟᱹᱥᱤ ᱥᱚᱢᱟᱡᱽ ᱨᱚᱠᱠᱷᱟ ᱠᱚᱢᱤᱴᱤᱭᱟᱜ ᱥᱟᱹᱜᱩᱱ ᱠᱟᱹᱢᱤᱦᱚᱨᱟ ᱞᱟᱦᱟ ᱤᱫᱤᱜ ᱠᱟᱱᱟ, ᱞᱟᱹᱭ ᱥᱚᱫᱚᱨ ᱟᱠᱟᱫᱟᱭ ᱡᱮᱱᱟᱨᱮᱞ ᱥᱮᱠᱨᱮᱴᱟᱨᱤ ᱦᱟᱹᱠᱤᱢ ᱴᱩᱰᱩ᱾ ᱡᱟᱣ ᱥᱮᱨᱢᱟ ᱞᱮᱠᱟᱜᱮ ᱱᱮᱥ ᱦᱚᱸ ᱠᱟᱹᱞᱤ ᱵᱚᱸᱜᱟ ᱞᱟᱥᱟᱲᱦᱮᱫ ᱛᱮ ᱦᱩᱭ ᱥᱟᱹᱛ ᱮᱱᱟ ᱵᱚᱱᱫᱷᱩ ᱢᱚᱦᱚᱞ ᱢᱮᱞᱟ ᱪᱤᱛᱛᱚᱨᱚᱧᱡᱚᱱ ᱮᱞᱟᱠᱟ ᱨᱮ᱾ ᱫᱮᱞᱟ ᱵᱚᱱ ᱟᱸᱡᱚᱢ ᱞᱟᱹᱜᱤᱫ ᱵᱤᱥᱛᱟᱨᱤᱛᱚ ᱠᱷᱚᱵᱚᱨ᱾ যারা খেলছে তাদের অনেক অনেক ধন্যবাদ, অফিসিয়ালদের ধন্যবাদ। এখন জলপানের বিরতি। মাঝে অনেক অনেক ধন্যবাদ। আমাদের সম্মানীয় মুখ্যমন্ত্রী মমতা বন্দ্যোপাধ্যায়ের যে স্বপ্নের পশ্চিম ᱡᱟᱣ ᱥᱮᱨᱢᱟ ᱞᱮᱠᱟᱜᱮ ᱱᱮᱥ ᱦᱚᱸ ᱢᱟᱱᱤᱠ ᱩᱯᱟᱫᱽᱫᱷᱟᱭ, ᱯᱟᱯᱩ ᱩᱯᱟᱫᱽᱫᱷᱟᱭ ᱢᱮᱢᱳᱨᱤᱭᱟᱞ ᱱᱚᱠᱟᱣᱩᱴ ᱯᱷᱩᱴᱵᱚᱞ ᱴᱩᱨᱱᱟᱢᱮᱱᱴ ᱮᱛᱚᱦᱚᱵ ᱟᱠᱟᱱᱟ ᱜᱳᱨᱟᱱᱰᱤ ᱯᱷᱩᱴᱵᱚᱞ ᱢᱚᱭᱫᱟᱱ ᱨᱮ 18 ᱱᱚᱵᱷᱮᱢᱵᱚᱨ ᱦᱤᱞᱳᱜ ᱠᱷᱚᱱ᱾ ᱠᱷᱮᱞ ᱫᱚ ᱡᱟᱣᱜᱮ ᱞᱮᱛᱟᱲ ᱟᱠᱟᱱᱟ᱾ ᱫᱚᱨᱥᱚᱠ ᱠᱷᱮᱞ ᱨᱮᱱᱟᱜ ᱨᱟᱹᱥᱠᱟᱹ ᱟᱸᱜᱚᱪ ᱞᱟᱹᱜᱤᱫ ᱞᱟᱦᱟ ᱠᱷᱚᱱ ᱜᱮ ᱰᱟᱹᱦᱤ ᱨᱮᱠᱚ ᱥᱮᱴᱮᱨᱚᱜ ᱠᱟᱱᱟ᱾ ᱱᱮᱥ ᱫᱚ ᱟᱴᱴᱤ ᱴᱤᱢ ᱢᱮᱱᱟᱜ ᱠᱚᱣᱟ᱾ ᱩᱱᱠᱩ ᱫᱚᱠᱚ ᱦᱩᱭᱩᱜ ᱠᱟᱱᱟ ᱢᱚᱦᱟᱢᱮᱰᱟᱱ ᱠᱳᱞᱠᱟᱛᱟ, ᱤᱭᱚᱝ ᱵᱮᱝᱜᱚᱞ ᱫᱩᱨᱜᱟᱯᱩᱨ, ᱠᱳᱞᱠᱟᱛᱟ ᱠᱟᱥᱴᱚᱢ, ᱤᱭᱩᱱᱟᱭᱴᱮᱰ ᱥᱯᱳᱨᱴᱥ ᱠᱞᱟᱵᱽ ᱠᱳᱞᱠᱟᱛᱟ, ᱯᱷᱩᱴᱵᱚᱞ ᱮᱠᱟᱰᱮᱢᱤ ᱯᱟᱧᱡᱟᱵᱽ, ᱜᱩᱣᱟᱦᱟᱴᱤ ᱥᱯᱳᱨᱴ ᱠᱞᱟᱵᱽ ᱟᱥᱟᱢ, ᱯᱷᱩᱴᱵᱚᱞ ᱮᱠᱟᱰᱮᱢᱤ ᱦᱚᱨᱤᱭᱟᱱᱟ, ᱥᱴᱮᱴ ᱥᱯᱳᱨᱴᱥ ᱦᱳᱥᱴᱮᱞ ᱥᱤᱠᱤᱢ᱾ ᱵᱤᱫᱷᱟᱱ ᱩᱯᱟᱫᱽᱫᱷᱟᱭ ᱮᱞᱟᱠᱟ ᱨᱮᱱ ᱡᱷᱚᱛᱚ ᱫᱚᱨᱥᱚᱠ ᱠᱚᱜᱮ ᱥᱟᱹᱜᱩᱱ ᱜᱤᱨᱟᱹᱭ ᱵᱷᱮᱡᱟ ᱟᱠᱟᱫ ᱠᱚᱣᱟ ᱠᱷᱮᱞ ᱨᱮᱱᱟᱜ ᱨᱟᱹᱥᱠᱟᱹ ᱨᱚᱢᱚᱡᱽ ᱦᱟᱛᱟᱣ ᱞᱟᱹᱜᱤᱫ᱾ ᱜᱨᱩᱯ ᱮ ᱨᱮᱱᱟᱜ ᱠᱷᱮᱞ ᱫᱚ ᱦᱩᱭ ᱥᱟᱹᱛ ᱟᱠᱟᱱᱟ᱾ ᱜᱨᱩᱯ ᱵᱤ ᱨᱮᱱᱟᱜ ᱠᱷᱮᱞ ᱫᱚ ᱦᱚᱞᱟ ᱢᱤᱫᱴᱮᱱ ᱦᱩᱭ ᱟᱠᱟᱱᱟ᱾ ᱦᱚᱞᱟ ᱯᱟᱧᱡᱟᱵᱽ 0-1 ᱛᱮᱭ ᱟᱥᱟᱢᱮ ᱦᱟᱨᱟᱣ ᱟᱠᱟᱫᱮᱭᱟ᱾ ᱛᱮᱦᱮᱧ ᱫᱚᱠᱤᱱ ᱧᱟᱯᱟᱢ ᱠᱟᱱᱟ ᱯᱷᱩᱴᱵᱚᱞ ᱮᱠᱟᱰᱮᱢᱤ ᱦᱚᱨᱤᱭᱟᱱᱟ ᱵᱷᱟᱨᱥᱮᱥ ᱥᱴᱮᱴ ᱥᱯᱳᱨᱴᱥ ᱦᱳᱥᱴᱮᱞ ᱥᱤᱠᱤᱢ᱾ ᱠᱷᱮᱞ ᱫᱚ ᱮᱛᱚᱦᱚᱵᱚᱜ ᱠᱟᱱᱟ ᱛᱟᱨᱟᱥᱤᱧ ᱵᱮᱲᱟ 2.30 ᱵᱟᱡᱟ ᱠᱷᱚᱱ᱾ ᱯᱷᱟᱭᱱᱮᱞ ᱠᱷᱮᱞᱟ ᱫᱚ ᱦᱩᱭᱩᱜᱼᱟ 25 ᱱᱚᱵᱷᱮᱢᱵᱚᱨ ᱦᱤᱞᱳᱜ᱾ ᱱᱮᱣᱛᱟ ᱯᱮᱲᱟ ᱞᱮᱠᱟᱛᱮ ᱥᱮᱴᱮᱨ ᱮ ᱛᱟᱦᱮᱱ ᱠᱟᱱᱟ ᱵᱟᱝᱞᱟ ᱪᱚᱞᱚᱛ ᱪᱤᱛᱨᱚ ᱨᱮᱱ ᱜᱞᱟᱢᱟᱨ ᱠᱩᱭᱤᱱ ᱨᱚᱪᱚᱱᱟ ᱵᱮᱱᱟᱨᱡᱤ, ᱥᱟᱶᱛᱮ ᱴᱤᱮᱢᱥᱤ ᱨᱮᱱ ᱢᱟᱱᱚᱛᱟᱱ ᱜᱩᱱᱟᱱ ᱜᱚᱢᱠᱮ ᱨᱟᱹᱥᱤᱭᱟᱹ ᱠᱚ᱾ ᱛᱮᱦᱮᱧᱟᱜ ᱠᱷᱚᱵᱚᱨ ᱫᱚ ᱱᱚᱰᱮ ᱜᱮᱧ ᱢᱩᱪᱟᱹᱫ ᱠᱮᱫᱟ᱾ ᱢᱟ ᱛᱟᱦᱞᱮ ᱡᱚᱦᱟᱨ ᱜᱮ᱾